ᱛᱮᱦᱮᱧ ᱫᱚ ᱤᱝᱨᱮᱡᱤ ᱥᱟᱛᱟᱢ ᱨᱮᱭᱟᱜ ᱯᱨᱚᱱᱟᱣᱩᱱ ᱢᱮᱱᱮᱫ ᱩᱧᱩᱢ ᱯᱟᱹᱨᱤᱥ ᱟᱹᱲᱟᱹ ᱤᱫᱤ ᱠᱟᱛᱮᱫ ᱪᱟᱨᱪᱟᱭ ᱦᱩᱭᱩᱜᱼᱟ᱾ ᱟᱫᱚ ᱱᱚᱰᱮ ᱵᱳᱨᱰ ᱨᱮ ᱚᱱᱟ ᱠᱚ ᱚᱞ ᱦᱩᱭ ᱠᱟᱱᱟ, ᱚᱱᱟᱜᱮ ᱪᱟᱨᱪᱟᱭ ᱦᱩᱭᱩᱜ ᱠᱟᱱᱟ᱾ ᱯᱨᱚᱱᱟᱣᱩᱱ ᱥᱮ ᱩᱧᱩᱢ ᱯᱟᱹᱨᱤᱥ ᱟᱹᱲᱟᱹ ᱫᱚ ᱚᱠᱟ ᱠᱚ ᱢᱮᱛᱟᱜ ᱠᱟᱱᱟ? ᱛᱚ ᱯᱨᱚᱱᱟᱣᱩᱱ ᱫᱚ ᱱᱚᱣᱟ ᱠᱟᱱᱟ, ᱱᱟᱣᱩᱱ ᱵᱚᱫᱚᱞ ᱛᱮ ᱡᱟᱦᱟᱸ ᱣᱟᱨᱰ ᱱᱟᱣᱩᱱᱟᱜ ᱴᱷᱟᱶ ᱨᱮ ᱵᱮᱣᱦᱟᱨᱚᱜᱼᱟ, ᱚᱱᱟᱜᱮ ᱯᱨᱚᱱᱟᱣᱩᱱ ᱫᱚ᱾ ᱛᱚ ᱱᱚᱰᱮ ᱚᱞ ᱦᱩᱭ ᱠᱟᱱᱟ ᱯᱨᱚᱱᱟᱣᱩᱱ ᱠᱚᱫᱚ ᱪᱮᱫ? I, you, she, he, him, her, them, it, we, us, yours, they, me. ᱛᱚ ᱱᱚᱣᱟ ᱨᱮᱭᱟᱜ ᱥᱟᱱᱛᱟᱲ ᱠᱚ, ᱥᱟᱱᱛᱟᱲ ᱛᱮ ᱡᱟᱦᱟᱸ ᱦᱩᱭᱩᱜᱼᱟ, ᱚᱱᱟ ᱠᱚᱫᱚ ᱱᱚᱝᱠᱟ: ᱟᱭ ᱨᱮᱭᱟᱜ ᱤᱧ, ᱤᱭᱩ ᱨᱮᱭᱟᱜ ᱫᱚ ᱟᱢ, ᱟᱢᱟᱜ, ᱟᱯᱮ, ᱟᱯᱮᱭᱟᱜ, ᱟᱢ ᱜᱮ, ᱟᱯᱮ ᱜᱮ, ᱱᱚᱜᱼᱚ ᱱᱚᱣᱟ ᱠᱚ ᱦᱩᱭᱩᱜᱼᱟ᱾ ᱥᱤ ᱨᱮᱭᱟᱜ ᱫᱚ ᱩᱱᱤ, ᱦᱤ ᱨᱮᱭᱟᱜ ᱦᱚᱸ ᱩᱱᱤ᱾ ᱟᱫᱚ ᱱᱚᱰᱮ ᱡᱟᱦᱟᱸ ᱫᱚ ᱡᱟᱱᱟᱝ ᱞᱮᱠᱟᱛᱮ ᱵᱩᱡᱷᱟᱹᱜᱼᱟ, ᱥᱤ ᱫᱚ ᱠᱩᱲᱤ ᱡᱟᱱᱟᱝ ᱠᱟᱱᱟ ᱥᱮ ᱯᱷᱮᱢᱤᱱᱟᱭᱤᱱ ᱡᱮᱱᱰᱟᱨ ᱠᱟᱱᱟ, ᱟᱨ ᱦᱤ ᱫᱚ ᱠᱚᱲᱟ ᱡᱟᱱᱟᱝ ᱠᱟᱱᱟ ᱥᱮ ᱢᱮᱥᱠᱩᱞᱟᱭᱤᱱ ᱡᱮᱱᱰᱟᱨ ᱠᱟᱱᱟ᱾ ᱚᱱᱠᱟᱜᱮ ᱦᱤᱢ, ᱦᱤᱢ ᱨᱮᱭᱟᱜ ᱥᱟᱱᱛᱟᱲᱤ ᱫᱚ ᱪᱮᱫ? ᱦᱟᱹᱱᱤ᱾ ᱚᱱᱟ ᱦᱚᱸ ᱠᱚᱲᱟ ᱡᱟᱱᱟᱝ ᱥᱮ ᱢᱮᱥᱠᱩᱞᱟᱭᱤᱱ ᱡᱮᱱᱰᱟᱨ ᱠᱟᱱᱟ᱾ ᱟᱨ ᱦᱟᱨ ᱫᱚ, ᱦᱟᱨ ᱨᱮᱭᱟᱜ ᱦᱚᱸ ᱦᱟᱹᱱᱤ ᱜᱮ, ᱛᱚ ᱚᱱᱟ ᱫᱚ ᱠᱩᱲᱤ ᱡᱟᱱᱟᱝ ᱠᱟᱱᱟ ᱥᱮ ᱚᱱᱟ ᱦᱚᱸ, ᱚᱱᱟ ᱫᱚ ᱡᱮᱱᱰᱟᱨ ᱞᱮᱠᱟ ᱛᱮᱫᱚ ᱯᱷᱮᱢᱤᱱᱟᱭᱤᱱ ᱡᱮᱱᱰᱟᱨ ᱠᱟᱱᱟ᱾ ᱛᱚ ᱱᱚᱰᱮ ᱫᱮᱢ ᱨᱮᱭᱟᱜ ᱫᱚ ᱪᱮᱫ ᱠᱚ ᱦᱩᱭᱩᱜ ᱠᱟᱱᱟ? ᱦᱟᱱᱠᱩ ᱠᱚ, ᱦᱟᱱᱟ ᱠᱚ, ᱚᱱᱟ ᱠᱚ ᱱᱚᱜᱼᱚ ᱱᱚᱣᱟ ᱥᱟᱱᱛᱟᱲᱤ ᱟᱹᱲᱟᱹ ᱠᱚ ᱦᱩᱭᱩᱜᱼᱟ᱾ ᱟᱨ ᱤᱴ ᱫᱚ ᱪᱮᱫ? ᱦᱟᱱᱟ, ᱱᱚᱣᱟ᱾ ᱚᱱᱠᱟᱜᱮ ᱟᱨᱚ ᱩᱭ ᱫᱚ ᱟᱵᱚ, ᱟᱞᱟᱝ᱾ ᱟᱥ ᱫᱚ ᱟᱞᱮ ᱠᱚ, ᱟᱞᱮ ᱜᱮ᱾ ᱤᱭᱳᱨᱥ ᱨᱮᱭᱟᱜ ᱫᱚ ᱟᱢᱟᱜ, ᱟᱯᱮᱭᱟᱜ᱾ ᱫᱮ ᱫᱚ ᱩᱱᱠᱩ, ᱦᱟᱱᱠᱩ᱾ ᱢᱤ ᱨᱮᱭᱟᱜ ᱫᱚ ᱥᱟᱱᱛᱟᱲᱤ ᱛᱮᱫᱚ ᱤᱧ ᱜᱮ᱾ ᱛᱚ ᱱᱚᱜᱼᱚ ᱱᱚᱣᱟ ᱠᱚ, ᱱᱚᱣᱟ ᱣᱟᱨᱰ ᱠᱚ ᱫᱚ ᱡᱚᱛᱚ ᱜᱮ ᱯᱨᱚᱱᱟᱣᱩᱱ ᱠᱟᱱᱟ᱾ ᱛᱚ ᱱᱚᱰᱮ ᱱᱚᱣᱟ ᱯᱨᱚᱱᱟᱣᱩᱱ ᱠᱚ ᱵᱮᱣᱦᱟᱨ ᱨᱮ ᱱᱚᱰᱮ ᱟᱨᱦᱚᱸ ᱱᱚᱣᱟ ᱥᱚᱸᱜᱮ ᱡᱚᱯᱲᱟᱣ ᱢᱮᱱᱟᱜᱼᱟ ᱥᱮ ᱵᱮᱣᱦᱟᱨᱚᱜᱼᱟ ᱱᱚᱝᱠᱟ ᱠᱟᱛᱮᱫ ᱱᱚᱣᱟ ᱯᱨᱚᱱᱟᱣᱩᱱ ᱣᱟᱨᱰ ᱠᱚᱫᱚ, ᱡᱟᱦᱟᱸ ᱫᱚ ᱱᱚᱰᱮ ᱯᱟᱨᱥᱮᱱ ᱥᱮ ᱥᱟᱱᱛᱟᱲᱤ ᱛᱮ ᱜᱚᱨᱚᱱ ᱠᱚ ᱢᱮᱛᱟᱜ ᱠᱟᱱᱟ᱾ ᱯᱟᱨᱥᱮᱱ ᱫᱚ ᱪᱮᱫ ᱞᱮᱠᱟ? ᱡᱮᱢᱚᱱ ᱯᱷᱟᱥᱴ ᱯᱟᱨᱥᱮᱱ, ᱯᱷᱟᱥᱴ ᱯᱟᱨᱥᱮᱱ ᱫᱚ ᱪᱮᱫ ᱪᱮᱫ ᱢᱮᱱᱟᱜᱼᱟ? ᱟᱭ, ᱩᱭ, ᱢᱤ, ᱟᱥ᱾ ᱟᱫᱚ ᱱᱚᱰᱮ ᱞᱟᱹᱭ ᱛᱚᱨᱟ ᱜᱟᱱᱚᱜᱼᱟ ᱡᱮ ᱟᱭ ᱫᱚ ᱱᱚᱰᱮ ᱫᱚ ᱢᱤᱫ ᱦᱚᱲᱮ ᱵᱩᱡᱷᱟᱹᱜ ᱠᱟᱱᱟ, ᱟᱨ ᱩᱭ ᱨᱮᱫᱚ ᱢᱤᱫ ᱦᱚᱲ ᱠᱷᱚᱱ ᱰᱷᱮᱨ ᱦᱚᱲ, ᱢᱮᱱᱫᱚ ᱵᱟᱨ ᱦᱚᱲ ᱠᱷᱚᱱ ᱰᱷᱮᱨ ᱦᱚᱲ ᱠᱚ ᱵᱩᱡᱷᱟᱹᱜ ᱠᱟᱱᱟ᱾ ᱚᱱᱠᱟᱜᱮ ᱱᱚᱰᱮ ᱡᱟᱦᱟᱸ ᱫᱚ ᱢᱤ, ᱢᱤ ᱠᱟᱛᱷᱟ ᱫᱚ ᱢᱤᱫ ᱦᱚᱲᱟᱜ ᱠᱟᱛᱷᱟ ᱵᱩᱡᱷᱟᱹᱜ ᱠᱟᱱᱟ, ᱟᱨ ᱟᱥ ᱨᱮᱫᱚ ᱟᱹᱰᱤ ᱦᱚᱲᱟᱜ ᱠᱟᱛᱷᱟ ᱵᱩᱡᱷᱟᱹᱜ ᱠᱟᱱᱟ, ᱰᱷᱮᱨ ᱦᱚᱲᱟᱜ ᱠᱟᱛᱷᱟ᱾ ᱟᱫᱚ ᱱᱚᱜᱼᱚ ᱱᱚᱣᱟ ᱜᱮ ᱠᱟᱱᱟ᱾ ᱥᱮᱠᱮᱱᱰ ᱯᱟᱨᱥᱮᱱ ᱨᱮᱫᱚ ᱱᱚᱜᱼᱚ ᱱᱚᱣᱟ ᱤᱭᱩ ᱣᱟᱨᱰ ᱛᱮᱜᱮ ᱟᱹᱰᱤ ᱟᱭᱢᱟ ᱟᱹᱲᱟᱹ ᱠᱚ ᱵᱩᱡᱷᱟᱹᱜᱼᱟ᱾ ᱪᱮᱫ ᱪᱮᱫ? ᱤᱭᱩ ᱛᱮᱜᱮ ᱟᱢ, ᱟᱢᱟᱜ, ᱟᱢᱜᱮ, ᱟᱯᱮᱭᱟᱜ, ᱟᱞᱮᱭᱟᱜ, ᱟᱞᱮ, ᱱᱚᱜᱼᱚ ᱱᱚᱣᱟ ᱠᱚ ᱟᱹᱲᱟᱹ ᱵᱩᱡᱷᱟᱹᱜᱼᱟ, ᱡᱟᱦᱟᱸ ᱫᱚ ᱤᱭᱩ ᱣᱟᱨᱰ ᱛᱮ᱾ ᱚᱱᱟᱜᱮ ᱥᱮᱠᱮᱱᱰ ᱯᱟᱨᱥᱮᱱ ᱫᱚ᱾ ᱟᱨ ᱱᱚᱣᱟ ᱯᱷᱟᱥᱴ ᱯᱟᱨᱥᱮᱱ ᱟᱨ ᱥᱮᱠᱮᱱᱰ ᱯᱟᱨᱥᱮᱱ ᱵᱟᱫ ᱠᱟᱛᱮ ᱡᱟᱦᱟᱸ ᱠᱚ ᱣᱟᱨᱰ ᱢᱮᱱᱟᱜᱼᱟ ᱱᱚᱣᱟ ᱯᱨᱚᱱᱟᱣᱩᱱ ᱞᱮᱠᱟᱛᱮ, ᱚᱱᱟ ᱠᱚᱜᱮ ᱛᱷᱟᱨᱰ ᱯᱟᱨᱥᱮᱱ ᱠᱟᱱᱟ᱾ ᱛᱚ ᱚᱱᱟ ᱠᱚᱫᱚ ᱱᱚᱰᱮ ᱚᱞ ᱦᱚᱸ ᱦᱩᱭ ᱟᱠᱟᱱ ᱜᱮᱭᱟ, ᱟᱨ ᱱᱚᱣᱟ ᱨᱮᱭᱟᱜ ᱥᱟᱱᱛᱟᱲᱤ ᱛᱮᱫᱚ ᱱᱚᱰᱮ ᱚᱞ ᱦᱩᱭ ᱠᱟᱱᱟ ᱟᱨ ᱞᱟᱹᱭ ᱦᱚᱸ ᱦᱩᱭᱮᱱᱟ᱾ ᱛᱚ ᱛᱤᱦᱤᱧᱟᱜ ᱱᱚᱣᱟ ᱯᱨᱚᱱᱟᱣᱩᱱ ᱤᱫᱤ ᱠᱟᱛᱮᱫ ᱡᱟᱦᱟᱸ ᱪᱟᱨᱪᱟ ᱦᱩᱭᱱᱟ, ᱱᱚᱣᱟ ᱯᱮ ᱧᱮᱞ ᱠᱮᱫᱟ ᱥᱮᱯᱮ ᱟᱸᱡᱚᱢ ᱠᱮᱫᱟ᱾ ᱟᱨ ᱱᱚᱣᱟ ᱛᱟᱞᱟᱨᱮ ᱦᱤᱲᱤᱡ ᱛᱟᱦᱮᱱ ᱠᱷᱟᱱ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱠᱚᱢᱮᱱᱴ ᱞᱮᱠᱷᱟᱱ ᱚᱱᱟ ᱦᱤᱲᱤᱡ ᱠᱚ ᱥᱩᱫᱷᱟᱹᱨ ᱠᱟᱜ ᱦᱩᱭᱩᱜᱼᱟ᱾ ᱛᱚ ᱱᱚᱣᱟ ᱵᱷᱤᱰᱤᱭᱳ ᱧᱮᱞ ᱠᱟᱛᱮᱫ ᱚᱠᱟ ᱞᱮᱠᱟ ᱯᱮ ᱵᱩᱡᱷᱟᱹᱣ ᱮᱫᱟ, ᱟᱯᱮᱭᱟᱜ ᱫᱤᱥ ᱦᱩᱫᱤᱥ ᱠᱚᱢᱮᱱᱴ ᱛᱟᱞᱟᱛᱮ ᱵᱷᱮᱡᱟᱭ ᱛᱟᱵᱚᱱ ᱯᱮ᱾ ᱟᱨᱦᱚᱸ ᱵᱟᱰᱟᱭ ᱛᱮᱱᱟᱜ ᱠᱚᱫᱚ ᱛᱟᱭᱚᱢ ᱫᱟᱨᱟᱢ ᱫᱤᱱ ᱨᱮ ᱱᱟᱣᱟ ᱱᱟᱣᱟ ᱵᱷᱤᱰᱤᱭᱳ ᱠᱚᱨᱮ ᱪᱟᱨᱪᱟᱭ ᱦᱩᱭᱩᱜᱼᱟ᱾ ᱟᱨ ᱟᱯᱮ ᱦᱚᱸ ᱡᱟᱣᱜᱮ ᱵᱷᱤᱰᱤᱭᱳ ᱠᱚ ᱧᱮᱞ ᱤᱫᱤ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾